ᱢᱟ ᱱᱤᱛᱚᱜ ᱟᱢᱟᱜ ᱦᱚᱸᱜᱼᱚᱭ ᱧᱮᱞ ᱢᱮ ᱦᱟᱱᱮ᱾ ᱟᱢᱟᱜ ᱥᱟᱵ ᱦᱚᱸ ᱤᱱᱟᱹ ᱜᱮ, ᱤᱱᱟᱹ ᱜᱮ ᱢᱟ ᱦᱩᱭᱮᱱ ᱱᱚᱜᱼᱚᱭ᱾ ᱦᱚᱸᱜᱼᱚ ᱱᱟ ᱢᱟ ᱦᱚᱸᱜᱼᱚᱭ ᱱᱟᱥᱮᱱᱟᱜ ᱜᱮ ᱚᱱᱠᱟ ᱠᱷᱟᱡ ᱢᱟ ᱤᱧ ᱱᱟᱥᱮᱱᱟᱜ᱾ ᱦᱚᱸᱜᱼᱚᱭ ᱧᱮᱞ ᱢᱮ, ᱦᱚᱸᱜᱼᱚᱭ᱾ ᱧᱮᱞ ᱢᱮ, ᱟᱢᱟᱜ ᱪᱚᱯᱚᱫ ᱜᱮ ᱧᱮᱞᱚᱜ ᱠᱟᱱᱟ, ᱤᱧᱟᱹᱜ ᱫᱚ ᱩᱥᱩᱞ ᱜᱮ ᱧᱮᱞᱚᱜ ᱠᱟᱱᱟ᱾ ᱟᱨᱮ ᱱᱚᱛᱮ ᱜᱮ ᱪᱚᱯᱚᱫ ᱜᱮ ᱠᱷᱟᱡ ᱫᱚ᱾ ᱧᱮᱞ ᱢᱮ, ᱚᱱᱟ ᱪᱮᱛᱟᱱ ᱜᱮ ᱵᱤᱫᱟ᱾ ᱪᱮᱛᱟᱱ ᱜᱮ ᱵᱤᱫᱟ, ᱧᱮᱞ ᱢᱮ ᱛᱤᱱᱟᱹᱜ ᱠᱷᱟᱴᱚ ᱧᱮᱞᱚᱜ ᱠᱟᱱ ᱛᱟᱢᱟ᱾ ᱟᱨ ᱤᱧ ᱢᱟᱧ ᱠᱷᱟᱴᱚ ᱜᱮ ᱡᱚᱛᱚ ᱠᱷᱚᱱ᱾ ᱡᱚᱦᱟᱨ ᱜᱮ ᱥᱟᱱᱟᱢ ᱠᱚ, ᱟᱯᱮ ᱯᱮ ᱧᱮᱞ ᱠᱟᱱ ᱥᱚᱨᱮᱱ ᱵᱞᱚᱜ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢ ᱯᱮᱭᱟ᱾ ᱛᱚ ᱜᱟᱛᱮ ᱠᱚ, ᱱᱤᱛᱚᱜ ᱤᱧ ᱱᱤᱭᱟᱹ ᱜᱮ ᱯᱨᱚᱛᱷᱚᱢ ᱵᱟᱨ ᱤᱧ ᱵᱟᱹᱭᱦᱟᱹᱲ ᱛᱮᱧ ᱥᱮᱱᱚᱜ ᱠᱟᱱᱟ᱾ ᱟᱨ ᱵᱟᱹᱭᱦᱟᱹᱲ ᱛᱮ ᱜᱟᱹᱪᱷᱤ ᱜᱚᱜ ᱤᱧ ᱪᱟᱞᱟᱜ ᱠᱟᱱᱟ, ᱜᱟᱹᱪᱷᱤ ᱠᱚ ᱛᱩᱫ ᱠᱟᱫ ᱛᱟᱞᱮᱭᱟ ᱟᱨ ᱨᱚᱦᱚᱭ ᱡᱟᱭᱜᱟᱧ ᱤᱫᱤ ᱦᱚᱴᱚ ᱠᱟᱜ ᱠᱟᱱᱟ ᱜᱟᱹᱪᱷᱤ ᱤᱫᱤ ᱦᱚᱴᱚ ᱠᱟᱜ ᱞᱟᱹᱜᱤᱫ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱢᱮᱱᱛᱮ᱾ ᱟᱨ ᱤᱧ ᱦᱟᱱᱛᱮ ᱨᱮ ᱜᱟᱹᱪᱷᱤ ᱢᱮᱱᱟᱜ ᱠᱟᱫ ᱛᱟᱞᱮᱭᱟ, ᱦᱟᱱᱛᱮ ᱴᱨᱟᱠᱴᱚᱨ ᱦᱚᱸ ᱪᱟᱞᱟᱜ ᱠᱟᱱᱟ ᱟᱨ ᱤᱧ ᱱᱚᱜᱼᱚᱭ ᱩᱰᱩᱝ ᱠᱟᱱᱟ ᱜᱟᱹᱪᱷᱤ ᱜᱚᱜ᱾ ᱟᱨ ᱟᱹᱰᱤ ᱠᱟᱡᱟᱠ ᱟᱞᱮ ᱥᱮᱫ ᱢᱟ ᱫᱟᱜᱮᱫ ᱠᱟᱱ, ᱟᱯᱮ ᱥᱮᱫ ᱪᱮᱫ ᱞᱮᱠᱟ ᱵᱟᱝ? ᱛᱷᱚᱲᱟ ᱠᱷᱚᱵᱚᱨ ᱞᱟᱹᱭ ᱛᱟᱵᱚᱱ ᱯᱮ ᱠᱚᱢᱮᱱᱴ ᱛᱮ, ᱴᱷᱤᱠ ᱜᱮᱭᱟ? ᱟᱨ ᱚᱠᱚᱭ ᱠᱚ ᱡᱩᱫᱤ ᱤᱧᱟᱹᱜ ᱪᱮᱱᱮᱞ ᱯᱮ ᱱᱟᱣᱟ ᱠᱷᱟᱱ ᱩᱥᱟᱹᱨᱟ ᱥᱟᱵᱥᱠᱨᱟᱭᱤᱵ ᱛᱤᱧ ᱯᱮ, ᱥᱩᱨ ᱨᱮ ᱜᱷᱟᱱᱴᱤ ᱵᱟᱴᱚᱱ ᱢᱮᱱᱟᱜᱼᱟ, ᱚᱱᱟ ᱦᱚᱸ ᱚᱛᱟ ᱛᱚᱨᱟᱭ ᱯᱮ᱾ ᱛᱮ ᱴᱨᱟᱠᱴᱚᱨ ᱠᱚ ᱤᱫᱤ ᱠᱮᱫᱟ, ᱦᱟᱱᱮ ᱦᱟᱱᱛᱮ ᱨᱮ ᱜᱟᱹᱪᱷᱤ ᱢᱮᱱᱟᱜ ᱛᱟᱞᱮᱭᱟ᱾ ᱚᱸᱰᱮ ᱟᱹᱣᱨᱤ ᱦᱩᱭᱩᱜᱼᱟ, ᱡᱟᱭᱜᱟ ᱡᱟᱭᱜᱟ ᱛᱮ ᱦᱩᱭ ᱠᱟᱱᱟ᱾ ᱜᱟᱹᱪᱷᱤ ᱦᱚᱸ ᱚᱸᱰᱮ ᱛᱤᱱᱟᱹᱜ ᱠᱟᱛᱮ ᱤᱫᱤ ᱫᱟᱲᱮᱭᱟᱜᱼᱟ ᱵᱟᱹᱧ ᱞᱟᱹᱭ ᱫᱟᱲᱮᱭᱟᱜᱼᱟ᱾ ᱱᱚᱣᱟᱧ ᱠᱩᱨᱩᱢᱩᱴᱩᱭᱟ ᱢᱤᱫᱴᱮᱡ ᱤᱭᱟᱹ ᱨᱮ 6ᱴᱤ ᱜᱟᱱ ᱠᱟᱛᱮ ᱤᱫᱤ ᱞᱟᱹᱜᱤᱫ᱾ ᱟᱨ ᱤᱱᱟᱹ ᱠᱷᱟᱱ ᱫᱚ ᱵᱷᱤᱛᱤᱨ ᱨᱮ ᱦᱚᱸᱜᱼᱚᱭ ᱠᱚ ᱛᱩᱫ ᱞᱮᱫᱟ, ᱚᱱᱮ ᱚᱸᱰᱮ ᱫᱚ ᱯᱩᱨᱟᱹ ᱜᱟᱹᱪᱷᱤ ᱠᱚ ᱛᱩᱫ ᱠᱟᱱᱟ᱾ ᱟᱨ ᱦᱟᱱᱟᱴᱟᱜ ᱫᱚ ᱟᱞᱮ ᱚᱲᱟᱜ ᱠᱟᱱᱟ᱾ ᱡᱩᱫᱤ ᱢᱮᱱᱟᱭᱟ, ᱦᱟᱲᱟᱢᱵᱟ ᱢᱮᱱᱟᱭᱟ, ᱠᱩᱢᱟᱹᱝ᱾ ᱱᱚᱜᱼᱚᱭ ᱤᱧ ᱜᱚᱜ ᱟᱹᱜᱩ ᱠᱮᱫᱟ, ᱟᱹᱰᱤ ᱢᱩᱥᱠᱤᱞ ᱛᱮ ᱡᱟᱹᱯᱤᱫ ᱨᱤᱧ ᱯᱟᱨᱚᱢ ᱠᱮᱫ ᱛᱟᱵᱮᱱᱟ᱾ ᱟᱨ ᱦᱚᱲ ᱴᱷᱮᱯᱨᱟ ᱚᱠᱟ ᱞᱮᱠᱟ ᱦᱟᱱᱛᱮ ᱡᱚᱥᱚᱜ ᱠᱟᱱᱟ, ᱱᱚᱛᱮ ᱦᱚᱸ ᱡᱚᱥᱚᱜ ᱠᱟᱱᱟ᱾ ᱟᱨ ᱟᱫᱚ ᱚᱠᱟ ᱥᱮᱫ ᱤᱫᱤ ᱦᱩᱭᱩᱜᱼᱟ, ᱚᱱᱟ ᱫᱚ ᱵᱟᱹᱧ ᱵᱟᱲᱟᱭᱟ᱾ ᱚᱱᱛᱮ ᱨᱮᱠᱚ ᱤᱭᱟᱹᱣ ᱟᱠᱟᱫ ᱛᱟᱞᱮᱭᱟ, ᱟᱫᱚ ᱚᱸᱰᱮ ᱜᱮ ᱤᱭᱟᱹ ᱦᱩᱭᱩᱜᱼᱟ, ᱚᱱᱟ ᱪᱮᱛᱟᱱ ᱥᱮᱫ ᱤᱫᱤ ᱦᱩᱭᱩᱜᱼᱟ᱾ ᱟᱨ ᱦᱟᱢᱟᱞ ᱫᱚ ᱦᱟᱢᱟᱞ ᱠᱟᱱ ᱜᱮᱭᱟ, ᱟᱹᱰᱤ ᱡᱳᱨ᱾ ᱟᱨ ᱤᱡ ᱛᱩᱫᱩᱜ ᱞᱮᱠᱟ ᱟᱹᱭᱠᱟᱹᱜ ᱠᱟᱱᱟ᱾ ᱢᱟ ᱟᱫᱚ ᱪᱮᱫ ᱯᱮ ᱜᱚᱡ ᱠᱮᱫᱟ, ᱩᱥᱟᱹᱨᱟ ᱛᱮ ᱥᱟᱵᱥᱠᱨᱟᱭᱤᱵ ᱛᱤᱧ ᱯᱮ ᱪᱮᱱᱮᱞ, ᱛᱚᱵᱮ ᱛᱚ ᱟᱠᱟ ᱱᱤᱭᱟᱹ ᱦᱟᱢᱟᱞ ᱪᱟᱵᱟᱜ ᱛᱤᱧᱟᱹ᱾ ᱚᱱᱟ ᱦᱟᱢᱟᱞ ᱟᱨ ᱵᱟᱠᱷᱟᱡ ᱟᱹᱰᱤ ᱨᱟᱸᱜᱟᱣ ᱦᱟᱢᱟᱞ ᱛᱤᱧ ᱠᱟᱱᱟ᱾ ᱱᱚᱣᱟ ᱫᱟᱜ ᱤᱧ ᱯᱟᱨᱚᱢ ᱠᱮᱫᱟ ᱡᱟᱦᱟᱸ ᱞᱮᱠᱟᱛᱮ᱾ ᱟᱨ ᱛᱷᱚᱲᱟ ᱡᱤᱞᱤᱧ ᱧᱚᱜ ᱛᱮ ᱛᱷᱚᱲᱟ ᱦᱟᱢᱟᱞ ᱛᱷᱚᱲᱟ ᱠᱚᱢᱟᱣ ᱧᱚᱜ ᱮᱱᱟ᱾ ᱥᱩᱨ ᱧᱚᱜ ᱨᱮ ᱛᱟᱦᱮᱸ ᱠᱟᱱ ᱛᱮ ᱟᱹᱰᱤ ᱠᱟᱡᱟᱠ ᱟᱹᱭᱠᱟᱹᱜ ᱠᱟᱱ ᱛᱟᱦᱮᱱᱟ᱾ ᱟᱫᱚ ᱡᱟᱭ ᱵᱟᱝ ᱦᱳᱠ, ᱦᱟᱢᱟᱞ ᱫᱚ ᱦᱟᱢᱟᱞ ᱠᱟᱱ ᱜᱮᱭᱟ᱾ ᱟᱨ ᱪᱮᱫ ᱢᱮᱱᱟ, ᱵᱟᱢ ᱠᱟᱹᱢᱤ ᱞᱮᱠᱷᱟᱡ ᱥᱟᱞᱟ ᱚᱲᱟᱜ ᱨᱮᱠᱚ ᱞᱟᱹᱭ ᱵᱟᱲᱟᱭ ᱠᱟᱱᱟ, ᱟᱞᱮ ᱨᱮᱱ ᱠᱚᱲᱟ ᱵᱟᱭ ᱠᱟᱹᱢᱤᱭᱮᱫ ᱠᱟᱱ, ᱦᱟᱠᱟ ᱦᱟᱹᱱᱤ ᱴᱷᱮᱱ ᱱᱩᱭ ᱴᱷᱮᱱ ᱟᱹᱣᱲᱤ ᱠᱚ ᱞᱟᱹᱭ ᱵᱟᱲᱟᱭᱮᱫᱟ᱾ ᱟᱫᱚ ᱡᱟᱦᱟᱱᱟᱜ ᱠᱟᱹᱢᱤ ᱞᱟᱹᱜᱤᱫ ᱮᱢ ᱪᱟᱞᱟᱜᱼᱟ, ᱢᱟᱱᱮ ᱚᱲᱟᱜ ᱨᱮᱫᱚ ᱥᱮᱛᱟᱜ ᱠᱷᱚᱱ ᱟᱹᱭᱩᱵ ᱦᱟᱹᱵᱤᱡ ᱠᱟᱹᱢᱤ ᱢᱮ, ᱛᱚᱵᱮ ᱢᱟᱱᱮ ᱠᱟᱹᱢᱤᱭᱟ᱾ ᱟᱨ ᱠᱷᱟᱱ ᱠᱟᱹᱴᱤᱡ ᱢᱟᱹᱴᱤᱡ ᱤᱭᱟᱹ ᱫᱚ ᱵᱚᱞᱮ ᱵᱟᱠᱚ ᱢᱮᱛᱟᱜᱼᱟ, ᱢᱟᱱᱮ ᱠᱟᱹᱢᱤ ᱠᱟᱱᱟ ᱢᱮᱱᱛᱮ᱾ ᱟᱥᱚᱞ ᱠᱟᱛᱷᱟ ᱫᱚ ᱦᱩᱭᱱᱟ ᱪᱮᱫ, ᱫᱟᱜ ᱡᱚᱠᱷᱮᱡ ᱠᱟᱡᱟᱠ ᱤᱧ ᱵᱚᱛᱚᱨ ᱠᱚ ᱜᱮᱭᱟ᱾ ᱟᱫᱚ ᱚᱱᱟ ᱤᱭᱟᱹᱛᱮ ᱛᱷᱚᱲᱟ ᱵᱚᱛᱚᱨ ᱫᱚ ᱟᱹᱭᱠᱟᱹᱜ ᱠᱟᱱ ᱜᱮᱭᱟ᱾ ᱢᱤᱫ ᱨᱚᱠᱚᱢ ᱩᱭᱩᱝ ᱵᱟᱲᱟᱭ ᱛᱮ ᱚᱠᱟ ᱨᱮᱠᱚ ᱟᱹᱨᱩᱵ ᱠᱟᱹᱫᱤᱧᱟ ᱥᱮ ᱪᱮᱫ ᱩᱱᱠᱩ ᱡᱚᱠᱲᱟᱭ᱾ ᱟᱫᱚ ᱧᱮᱞᱚᱜ ᱛᱟᱢᱟ ᱜᱮᱰᱮ ᱟᱹᱰᱤ, ᱢᱮᱱᱠᱷᱟᱱ ᱩᱱᱠᱩ ᱧᱮᱞ ᱛᱮᱜᱮ ᱟᱹᱰᱤ ᱵᱚᱛᱚᱨ ᱟᱹᱭᱠᱟᱹᱜᱼᱟ᱾ ᱟᱫᱚ ᱚᱠᱚᱭ ᱠᱚ ᱪᱚᱝ ᱠᱚ ᱵᱚᱛᱚᱨ ᱠᱚᱣᱟ, ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱵᱩᱜᱤ ᱟᱨ ᱯᱮ ᱯᱩᱱ ᱫᱷᱟᱣ ᱟᱹᱜᱩ ᱦᱩᱭᱩᱜ ᱛᱤᱧᱟᱹ, ᱟᱹᱰᱤ ᱡᱤᱞᱤᱧ ᱠᱟᱱᱟ ᱭᱟ᱾ ᱜᱚᱜ ᱟᱹᱜᱩ ᱦᱩᱭᱩᱜ ᱠᱟᱱᱟ, ᱵᱩᱜᱤ ᱱᱟᱜ ᱪᱚ ᱰᱟᱸᱰᱟ ᱠᱚ ᱦᱟᱹᱥᱩ ᱠᱤᱫᱤᱧᱟ᱾ ᱫᱷᱤᱱᱟᱹᱱ ᱫᱚ ᱚᱠᱚᱭ ᱵᱟᱝ ᱤᱭᱟᱹ ᱠᱤᱧ ᱞᱮᱵᱮᱫ ᱠᱟᱹᱧᱟᱹ ᱦᱟᱸᱜ᱾ ᱵᱩᱲᱦᱤ ᱛᱟᱦᱮᱱ ᱛᱤᱧ ᱠᱷᱟᱡ ᱫᱚ ᱮᱱᱛᱮᱫ ᱥᱚᱢᱚᱭ ᱞᱮᱵᱮᱫ ᱠᱟᱹᱧᱟᱹ, ᱢᱟᱭᱟ ᱮᱥᱠᱟᱨ ᱠᱟᱹᱢᱤ ᱢᱮᱱᱛᱮ᱾ सह लेंगे थोड़ा सा। ᱱᱮ ᱦᱚᱲ ᱢᱟ ᱪᱤᱞᱤᱭᱮᱱᱟ, ᱵᱩᱲᱦᱤᱭᱮᱱᱟ, ᱟᱝᱜᱽᱨᱟ, ᱪᱤᱞᱤ ᱦᱚᱸ ᱵᱟᱹᱱᱩᱜ ᱠᱚᱛᱟᱢ᱾ ᱢᱮᱛᱟ ᱯᱮ ᱠᱟᱱ ᱛᱟᱦᱮᱸᱫ ᱜᱮᱭᱟ ᱠᱤ ᱡᱚᱸᱠ ᱤᱧ ᱵᱚᱛᱚᱨ ᱠᱚᱜᱮᱭᱟ ᱢᱮᱱᱛᱮ, ᱟᱨ ᱡᱚᱸᱠ ᱜᱮ ᱥᱟᱹᱨᱤᱱᱟᱜ ᱜᱮ ᱧᱟᱢ ᱠᱟᱹᱫᱤᱧᱟ᱾ ᱟᱫᱚ ᱪᱤᱠᱟᱹᱛᱮ ᱚᱸᱰᱮ ᱥᱤᱲᱤᱡ ᱥᱤᱲᱤᱡ ᱠᱟᱫᱮᱭᱟ? ᱛᱟᱦᱮᱸ ᱧᱮᱞ ᱠᱮᱫ ᱡᱚᱸᱠ ᱠᱟᱱᱟᱭ, ᱦᱟᱯᱮᱧ ᱩᱫᱩᱜ ᱟᱯᱮ ᱠᱟᱱᱟ᱾ ᱩᱱᱤ ᱨᱳᱜᱟ, ᱥᱟᱞᱟ ᱛᱤᱱ ᱠᱷᱚᱱ ᱠᱚᱢ ᱛᱤᱨᱮᱢ ᱜᱮᱨ ᱠᱮᱫᱮ? ᱡᱟᱸᱜᱟ ᱨᱮᱢᱟ ᱪᱷᱚᱞ ᱨᱮᱦᱚᱸ ᱛᱤᱨᱮ ᱚᱠᱟ ᱠᱷᱚᱱ ᱨᱟᱠᱟᱵ ᱮᱱᱟ ᱱᱚᱜᱼᱚᱭ᱾ ᱦᱟᱹᱨ᱾ ᱢᱚᱡᱽ ᱛᱮ ᱧᱮᱞ ᱯᱮ᱾ ᱡᱚᱸᱠ ᱜᱮ ᱡᱚᱸᱠ, ᱱᱚᱜᱼᱚᱭ᱾ ᱵᱟᱯ ᱨᱮ, ᱜᱷᱩᱴᱩ ᱡᱚᱸᱠ ᱠᱟᱱᱟᱭ ᱟᱫᱚ ᱱᱩᱭ ᱫᱚ᱾ ᱨᱚᱦᱚᱭ ᱞᱟᱹᱜᱤᱫ ᱮᱢ? ᱢᱚᱡᱽ ᱛᱮ ᱨᱚᱦᱚᱭ ᱢᱮ, ᱡᱚᱸᱠ ᱦᱮᱱᱟᱜ ᱠᱚᱣᱟ᱾ ᱤᱧ ᱠᱚ ᱥᱟᱵ ᱞᱤᱫᱤᱧᱟ᱾ ᱨᱚᱦᱚᱭ ᱢᱟᱱᱮ ᱠᱟᱹᱥᱤᱭᱟᱹ ᱞᱟᱹᱜᱤᱫ ᱥᱮᱱᱚᱜ ᱠᱟᱱᱟᱭ᱾ ᱟᱨ ᱠᱟᱹᱥᱤᱭᱟᱹ ᱛᱟᱞᱮᱭᱟ ᱦᱟᱸᱜ᱾ ᱨᱮ, ᱤᱱᱟᱹᱜ ᱜᱮ ᱟᱹᱜᱩᱭᱟ ᱦᱟᱸᱜ᱾ ᱟᱹᱜᱩ ᱪᱟᱵᱟᱭ ᱢᱮ ᱚᱱᱟ ᱫᱚ᱾ ᱤᱱᱟᱹ ᱜᱚᱜ ᱜᱚᱜ ᱛᱮ ᱟᱨᱦᱚᱸ ᱨᱮᱴᱷᱮ ᱪᱟᱵᱟᱜ ᱠᱟᱱᱟ ᱱᱟ᱾ ᱜᱚᱜ ᱛᱮᱠᱚ ᱨᱮᱴᱷᱮᱜᱼᱟ ᱥᱮ ᱪᱮᱫ? ᱜᱚᱜ ᱜᱚᱜ ᱛᱮ ᱧᱮᱞ ᱢᱮ ᱛᱤᱱᱟᱹᱜ ᱮᱢ ᱜᱚᱜᱟ ᱤᱱᱟᱹᱜ ᱜᱮ ᱰᱟᱣᱩᱱ ᱪᱟᱞᱟᱜᱼᱟᱢ᱾ ᱟᱵᱚ ᱦᱚᱲ ᱱᱚᱜᱼᱚ ᱱᱚᱝᱠᱟ ᱠᱟᱹᱴᱤᱡ ᱠᱷᱚᱡ ᱠᱚ ᱤᱭᱟᱹ ᱦᱚᱪᱚ ᱠᱚᱣᱟ, ᱟᱫᱚ ᱜᱚᱜ ᱛᱮᱠᱚ ᱨᱮᱴᱷᱮᱜᱼᱟ ᱥᱮ ᱴᱤᱯᱷᱤᱱ ᱦᱟᱢᱟᱞ ᱛᱮ ᱢᱟᱱᱮ ᱰᱟᱣᱩᱱ ᱰᱟᱣᱩᱱ ᱠᱚ ᱪᱟᱞᱟᱜᱼᱟ᱾ ᱟᱨ ᱠᱚ ᱢᱮᱛᱟ ᱠᱚᱣᱟ, "ᱪᱮᱫ ᱞᱮᱠᱟ ᱤᱭᱟᱹ, ᱦᱟᱱᱟ ᱦᱚᱸ ᱵᱟᱢ ᱧᱟᱢ ᱮᱫᱟ, ᱱᱚᱠᱨᱤ ᱦᱚᱸ ᱵᱟᱢ ᱧᱟᱢ ᱮᱫᱟ, ᱪᱮᱫ ᱦᱚᱸ ᱵᱟᱢ ᱧᱟᱢ ᱮᱫᱟ?" ᱟᱨ ᱚᱠᱟ ᱦᱟᱱᱮ ᱪᱮᱫ ᱠᱚ ᱢᱮᱱᱟ, ᱠᱟᱹᱴᱤᱡ ᱠᱷᱚᱡ ᱠᱚ ᱠᱟᱹᱢᱤ ᱦᱚᱪᱚ ᱠᱚᱣᱟ, ᱟᱫᱚ ᱚᱠᱟᱨᱮ ᱵᱷᱟᱞᱟ ᱩᱱᱤ ᱫᱚ ᱦᱟᱨᱟᱜᱼᱟᱭ? ᱠᱟᱹᱴᱤᱡ ᱠᱷᱚᱡ ᱫᱮᱡ ᱫᱮᱡ ᱜᱮ᱾ ᱟᱫᱚ ᱚᱱᱟ ᱦᱮᱸ, ᱦᱟᱲᱟᱢᱚᱜ ᱠᱟᱱᱟ᱾ ये सब क्या देखना पड़ रहा है? अच्छा है मैं अंधा हूँ। ᱵᱟᱹᱦᱩ ᱦᱚᱸ ᱵᱟᱹᱧ ᱧᱟᱢ ᱠᱟᱜ ᱠᱚᱣᱟ, ᱦᱟᱲᱟᱢᱮᱢ ᱞᱟᱹᱭᱟᱹᱧ ᱠᱟᱱ᱾ ᱵᱷᱟᱜᱽᱫᱟᱢ ᱜᱤᱫᱽᱨᱟᱹ ᱫᱚᱠᱚ ᱵᱷᱟᱵᱮ ᱠᱮᱫᱟ ᱟᱨ ᱩᱱᱤ ᱟᱫᱚ ᱵᱷᱟᱜᱽᱫᱟᱢ ᱜᱤᱫᱽᱨᱟᱹ ᱦᱮᱸ ᱵᱮᱫᱚ᱾ ᱞᱚᱞᱚ ᱫᱟᱜ ᱟᱹᱜᱩ ᱠᱮᱫ ᱛᱟᱞᱮᱭᱟᱭ᱾ ᱞᱚᱞᱚ ᱫᱟᱜ ᱟᱹᱜᱩᱭᱮᱫᱟ ᱵᱚᱞᱮ᱾ ᱦᱮᱸ, ᱞᱚᱞᱚ ᱫᱟᱜ ᱟᱹᱜᱩ ᱠᱮᱫ ᱛᱟᱞᱮᱭᱟᱭ, ᱱᱤᱛᱚᱜ ᱞᱮ ᱧᱩᱭ ᱞᱟᱹᱜᱤᱫ᱾ ᱟᱨ ᱱᱤᱛ ᱦᱚᱸ ᱡᱟ ᱩᱰᱤᱡ ᱨᱚᱦᱚᱭ ᱠᱟᱫᱟᱭ᱾ ᱪᱮᱫ ᱵᱟᱹᱧ ᱵᱤᱫ ᱞᱟᱜᱟᱣ ᱠᱟᱫᱟᱹᱧ᱾ ᱡᱟ ᱩᱰᱤᱡ, ᱢᱟ ᱩᱥᱟᱹᱨᱟ ᱞᱚᱞᱚ ᱫᱟᱜ ᱤᱭᱟᱹ ᱛᱟᱵᱚᱱ᱾ 1 ᱜᱷᱚᱱᱴᱟ ᱮᱱᱟᱝ ᱠᱷᱚᱱ ᱱᱚᱜᱼᱚᱭ 2 ᱠᱷᱚᱱ 3 ᱦᱚᱸ ᱟᱹᱣᱨᱤ ᱵᱟᱡᱟᱜ᱾ ᱟᱨ ᱯᱩᱱ ᱫᱷᱚᱢᱮ ᱟᱹᱜᱩ ᱠᱮᱫᱟ᱾ ᱱᱚᱜᱼᱚᱭ ᱩᱱᱟᱹᱜ ᱠᱷᱟᱹᱱᱫᱽᱨᱤᱧ ᱵᱤᱫ ᱟᱠᱟᱫᱼᱟ, ᱦᱮᱸ? ᱦᱮᱸ? ᱱᱚᱜᱼᱚᱭ ᱧᱮᱞ ᱢᱮ, ᱢᱟ, ᱩᱱᱟᱹᱜ ᱠᱷᱟᱹᱱᱫᱽᱨᱤ᱾ ᱟᱢᱟᱜ ᱦᱚᱸᱜᱼᱚᱭ ᱧᱮᱞ ᱢᱮ ᱦᱟᱱᱮ᱾ ᱟᱢᱟᱜ ᱥᱟᱵ ᱦᱚᱸ ᱤᱱᱟᱹ ᱤᱱᱠᱟᱹ, ᱤᱱᱟᱹ ᱜᱮ ᱢᱟ ᱦᱩᱭᱮᱱ ᱱᱚᱜᱼᱚᱭ᱾ ᱦᱚᱸᱜᱼᱚ ᱱᱟ ᱢᱟ ᱦᱚᱸᱜᱼᱚᱭ ᱱᱟᱥᱮᱱᱟᱜ ᱜᱮ ᱚᱱᱠᱟ ᱠᱷᱟᱡ ᱢᱟ ᱤᱧ ᱵᱤᱫ ᱠᱟᱱ ᱱᱚᱜᱼᱚᱭ᱾ ᱦᱚᱸᱜᱼᱚᱭ ᱧᱮᱞ ᱢᱮ, ᱦᱚᱸᱜᱼᱚᱭ᱾ ᱧᱮᱞ ᱢᱮ, ᱟᱢᱟᱜ ᱪᱚᱯᱚᱫ ᱜᱮ ᱧᱮᱞᱚᱜ ᱠᱟᱱᱟ, ᱤᱧᱟᱹᱜ ᱫᱚ ᱩᱥᱩᱞ ᱜᱮ ᱧᱮᱞᱚᱜ ᱠᱟᱱᱟ᱾ ᱟᱞᱮ ᱱᱚᱛᱮ ᱜᱮ ᱪᱚᱯᱚᱫ ᱜᱮ ᱠᱷᱟᱡ ᱫᱚ᱾ ᱟᱨ ᱚᱠᱚᱭ ᱜᱤᱛᱤᱡ ᱜᱤᱛᱤᱡ ᱨᱚᱦᱚᱭ ᱠᱮᱫᱟ ᱚᱱᱟ ᱫᱚ? ᱧᱮᱞ ᱢᱮ, ᱤᱧᱟᱹᱜ ᱩᱥᱩᱞ ᱩᱥᱩᱞ ᱜᱮᱭᱟ᱾ ᱟᱢ ᱥᱮᱫ ᱧᱮᱞ ᱢᱮ, ᱡᱚᱛᱚ ᱜᱮ ᱜᱤᱛᱤᱡ᱾ ᱦᱮᱸ, ᱚᱠᱚᱭ ᱜᱤᱛᱤᱡ ᱜᱤᱛᱤᱡ ᱨᱚᱦᱚᱭ ᱠᱮᱫᱟᱭ? ᱩᱱᱤ ᱠᱟᱱᱟᱭ ᱮᱠᱮᱱ᱾ ᱮᱠᱮᱱ ᱩᱱᱤ ᱠᱟᱱᱟᱭ᱾ ᱟᱨ ᱤᱱᱟᱹᱜ ᱠᱷᱟᱹᱱᱫᱽᱨᱤ ᱠᱷᱟᱹᱱᱫᱽᱨᱤᱧ ᱵᱤᱫ ᱠᱟᱜᱼᱟ, ᱱᱚᱣᱟ ᱢᱟ᱾ ᱚᱱᱟ ᱫᱚ ᱟᱢᱟᱜ ᱠᱟᱱᱟ? ᱧᱮᱞ ᱢᱮ, ᱦᱚᱸᱜᱼᱚᱭ᱾ ᱧᱮᱞ ᱢᱮ, ᱚᱱᱟ ᱪᱮᱛᱟᱱ ᱜᱮ ᱵᱤᱫᱟ᱾ ᱪᱮᱛᱟᱱ ᱜᱮ ᱵᱤᱫᱟ, ᱧᱮᱞ ᱢᱮ ᱛᱤᱱᱟᱹᱜ ᱠᱷᱟᱴᱚ ᱧᱮᱞᱚᱜ ᱠᱟᱱ ᱛᱟᱢᱟ᱾ ᱟᱨ ᱤᱧ ᱢᱟᱧ ᱠᱷᱟᱴᱚ ᱜᱮ ᱡᱚᱛᱚ ᱠᱷᱚᱱ᱾ ᱤᱧ ᱡᱚᱛᱚ ᱦᱚᱲ ᱜᱤᱧ ᱠᱷᱟᱴᱚ ᱜᱮᱭᱟ, ᱚᱱᱟᱛᱮ ᱤᱧ ᱥᱮᱫ ᱫᱚ ᱠᱷᱟᱴᱚ ᱜᱮᱭᱟ ᱛᱚ᱾ ᱵᱟᱠᱷᱟᱡ ᱟᱨ ᱫᱚ᱾ ᱧᱮᱞ ᱢᱮ, ᱟᱢ ᱥᱮᱫ ᱜᱷᱩᱴᱩ ᱜᱮᱭᱟ, ᱟᱨ ᱤᱧ ᱥᱮᱫ ᱦᱚᱸ ᱧᱮᱞ ᱢᱮ, ᱫᱟᱜ ᱜᱮᱭᱟ᱾ ᱟᱫᱚ ᱩᱱᱩᱢ ᱵᱟᱠᱷᱟᱡ, ᱧᱮᱞ ᱵᱟᱠᱷᱟᱡ ᱪᱤᱠᱟᱹᱜᱼᱟ? ᱵᱟᱠᱷᱟᱡ ᱫᱚ ᱩᱱᱩᱢᱚᱜ ᱠᱟᱱ ᱛᱟᱢᱟ᱾ ᱵᱟᱝ ᱩᱱᱩᱢᱚᱜ ᱠᱟᱱ ᱛᱟᱢᱟ᱾ ᱚᱱᱟ ᱱᱟᱠᱷᱟ